ᱤᱧᱟᱹᱜ ᱢᱮᱱ ᱦᱤᱥᱟᱹᱵ ᱛᱮ ᱡᱩᱫᱤ ᱠᱷᱮᱨᱣᱟᱲ ᱠᱚ ᱵᱟᱵᱚ ᱡᱩᱢᱤᱫ ᱫᱟᱲᱮᱭᱟᱠᱚ ᱠᱟᱱᱟ, ᱮᱱᱠᱷᱟᱱ ᱫᱚ ᱟᱞᱚ ᱦᱟᱹᱴᱤᱧ᱾ ᱡᱟᱦᱟᱸ ᱞᱮᱠᱟ ᱥᱟᱨᱠᱷᱟᱱᱟᱜ ᱠᱟᱹᱢᱤ ᱛᱟᱲᱟᱛᱟᱹᱲᱤ ᱵᱚ ᱵᱤᱨᱳᱫᱮᱜᱼᱟ, ᱚᱱᱟ ᱛᱟᱲᱟᱛᱟᱹᱲᱤ ᱡᱤᱱᱤᱥ ᱡᱩᱫᱤ ᱟᱵᱚ ᱥᱚᱢᱟᱡᱽ ᱥᱩᱫᱷᱟᱹᱨ ᱨᱮᱵᱚ ᱞᱟᱜᱟᱣᱟ, ᱚᱱᱟ ᱵᱩᱫᱽᱫᱷᱤ, ᱚᱱᱟ ᱜᱮᱭᱟᱱ, ᱚᱱᱟ ᱥᱚᱢᱚᱭ ᱡᱩᱫᱤ ᱥᱚᱢᱟᱡᱽ ᱟᱵᱚᱣᱟᱜ ᱥᱩᱫᱷᱟᱹᱨ ᱨᱮᱵᱚ ᱮᱢᱟ, ᱞᱟᱜᱟᱣᱟᱵᱚ, ᱮᱱᱠᱷᱟᱱ ᱟᱹᱰᱤ ᱦᱚᱲ ᱠᱚ, ᱥᱟᱺᱰᱤ ᱵᱚᱸᱜᱟ ᱟᱵᱚᱣᱟᱜ ᱩᱯᱨᱩᱢ, ᱱᱚᱣᱟ ᱟᱹᱨᱤᱪᱟᱹᱞᱤ ᱮᱱᱮᱡ ᱥᱮᱨᱮᱧ ᱟᱵᱚᱣᱟᱜ ᱩᱯᱨᱩᱢ, ᱭᱟ ᱫᱷᱟᱹᱨᱛᱤ ᱯᱩᱨᱤ ᱨᱮᱢᱟ ᱥᱮᱛᱟ ᱦᱟᱜ ᱩᱯᱨᱩᱢ ᱦᱚᱸ ᱢᱮᱱᱟᱜ ᱜᱮᱭᱟ᱾ ᱱᱩᱭ ᱫᱚ ᱥᱮᱛᱟ ᱠᱟᱱᱟ, ᱱᱩᱭ ᱫᱚ ᱯᱩᱥᱤ ᱠᱟᱱᱟ, ᱩᱯᱨᱩᱢ ᱢᱟ ᱢᱮᱱᱟᱜ ᱜᱮᱭᱟ᱾ ᱱᱚᱣᱟ ᱦᱟᱺᱰᱤ ᱟᱹᱨᱤᱪᱟᱹᱞᱤ ᱛᱮᱜᱮ ᱛᱟᱢ ᱩᱯᱨᱩᱢ᱾ ᱱᱚᱣᱟ ᱨᱚᱲ ᱠᱚᱫᱚ ᱥᱟᱱᱛᱟᱲᱟᱜ ᱠᱟᱱᱟ ᱪᱮ ᱵᱟᱝ? ᱫᱤᱥᱚᱢ, ᱫᱷᱚᱨᱚᱢ, ᱠᱷᱮᱨᱣᱟᱲ ᱟᱨ ᱥᱟᱞᱠᱷᱟᱱ, ᱱᱚᱣᱟ ᱢᱮᱥᱟ ᱠᱟᱛᱮ ᱛᱮᱦᱮᱧ ᱫᱚᱵᱚ ᱜᱟᱞᱚᱪᱟ᱾ ᱧᱮᱞ ᱢᱟ, ᱟᱵᱚ ᱟᱹᱛᱩ ᱫᱤᱥᱚᱢ ᱨᱮᱱ ᱦᱚᱲ ᱵᱟᱡᱟᱨ ᱛᱮᱫᱚ ᱪᱟᱞᱟᱜ ᱥᱟᱱᱟ ᱵᱚᱱᱟ᱾ ᱟᱹᱛᱩ ᱫᱤᱥᱚᱢ ᱨᱮᱱ ᱦᱚᱲ ᱵᱟᱡᱟᱨ ᱛᱮ ᱪᱟᱞᱟᱜ ᱥᱟᱱᱟ ᱵᱚᱱᱟ, ᱟᱨ ᱵᱟᱡᱟᱨ ᱨᱮᱱ ᱦᱚᱲ ᱫᱚ ᱟᱹᱛᱩ ᱫᱤᱥᱚᱢ ᱛᱮᱫᱚ ᱵᱟᱭ ᱦᱤᱡᱩᱜ ᱥᱟᱱᱟ ᱠᱚᱣᱟ᱾ ᱵᱟᱡᱟᱨ ᱨᱮᱱ ᱦᱚᱲ ᱦᱮᱡ ᱠᱟᱛᱮ ᱟᱹᱛᱩ ᱫᱤᱥᱚᱢ ᱫᱚ ᱵᱟᱠᱚ ᱵᱮᱱᱟᱣ ᱟᱠᱟᱫᱼᱟ᱾ ᱟᱵᱚ ᱟᱹᱛᱩ ᱫᱤᱥᱚᱢ ᱨᱮᱱ ᱦᱚᱲ ᱵᱟᱡᱟᱨ ᱥᱮᱱ ᱠᱟᱛᱮ ᱵᱚ ᱵᱮᱱᱟᱣ ᱟᱠᱟᱫᱼᱟ᱾ ᱡᱟᱦᱟᱸ ᱛᱤᱱᱟᱹᱜ ᱠᱤᱥᱟᱹᱬ ᱦᱚᱲ ᱜᱮ ᱨᱮᱸᱜᱮᱡᱚᱜ ᱫᱚ ᱵᱟᱭ ᱥᱟᱱᱟᱭᱟ, ᱟᱨ ᱫᱷᱟᱹᱨᱛᱤ ᱨᱮᱱ ᱡᱚᱛᱚ ᱨᱮᱸᱜᱮᱡ ᱦᱚᱲ ᱠᱤᱥᱟᱹᱬᱚᱜ ᱫᱚ ᱥᱟᱱᱟ ᱵᱚᱱ ᱜᱮᱭᱟ᱾ ᱮᱱᱠᱷᱟᱱ ᱱᱚᱰᱮ ᱠᱷᱚᱱᱟᱜ ᱯᱨᱚᱢᱟᱬ ᱧᱟᱢᱚᱜ ᱠᱟᱱᱟ, ᱟᱵᱚ ᱠᱷᱮᱨᱣᱟᱲ ᱠᱚᱫᱚ ᱫᱷᱟᱹᱨᱛᱤ ᱯᱩᱨᱤ ᱨᱮ ᱮᱦᱚᱵ ᱠᱷᱚᱱᱟᱜ ᱜᱮ ᱢᱮᱱᱟᱜ ᱵᱚᱱᱟ, ᱮᱦᱚᱵ ᱠᱷᱚᱱᱟᱜ ᱜᱮ ᱢᱮᱱᱟᱜ ᱵᱚᱱᱟ ᱟᱨ ᱚᱱᱠᱟ ᱜᱮ ᱢᱮᱱᱟᱜ ᱵᱚᱱᱟ᱾ ᱱᱚᱣᱟ ᱵᱟᱡᱟᱨ ᱠᱚᱨᱮᱱᱟᱜ ᱚᱨᱥᱚᱝ ᱛᱮ ᱤᱥᱤᱱ ᱵᱟᱥᱟᱝ ᱠᱟᱛᱮ ᱵᱚ ᱡᱚᱢᱮᱜᱼᱟ ᱟᱨ ᱞᱩᱜᱽᱲᱤ ᱞᱟᱯᱚ ᱵᱚ ᱦᱚᱨᱚᱜᱮᱜᱼᱟ᱾ ᱟᱨ ᱵᱟᱝᱠᱷᱟᱱ ᱫᱚ ᱟᱵᱚ ᱫᱚ ᱚᱱᱠᱟ ᱜᱮᱵᱚ ᱛᱟᱦᱮᱱᱟ, ᱦᱟᱹᱬᱩ ᱞᱮᱠᱟᱜᱮ, ᱵᱤᱱ ᱵᱚᱥᱛᱨᱚ ᱛᱮ᱾ ᱪᱤᱠᱟᱹᱛᱮ ᱱᱚᱣᱟ ᱦᱚᱸ ᱥᱟᱹᱨᱤᱜᱮ ᱟᱵᱚ ᱟᱹᱫᱤᱵᱟᱹᱥᱤ ᱠᱷᱮᱨᱣᱟᱲ ᱠᱚ ᱪᱮᱫ ᱦᱚᱸ ᱵᱟᱵᱚ ᱵᱮᱱᱟᱣ ᱟᱠᱟᱫᱼᱟ᱾ ᱱᱤᱛ ᱫᱷᱟᱹᱵᱤᱡ ᱛᱮ ᱢᱤᱫᱴᱮᱡ ᱡᱤᱱᱤᱥ ᱪᱮᱫ ᱦᱚᱸ ᱵᱟᱵᱚ ᱟᱵᱤᱥᱠᱟᱨ ᱟᱠᱟᱫᱼᱟ᱾ ᱫᱷᱟᱹᱨᱛᱤ ᱯᱩᱨᱤ ᱨᱮ ᱢᱟᱹᱱᱢᱤ ᱠᱚ ᱫᱷᱟᱹᱨᱛᱤ ᱯᱩᱨᱤ ᱨᱮᱱᱟᱜ ᱦᱟᱱᱟ ᱫᱩᱣᱟᱹᱨ ᱱᱟᱣᱟ ᱫᱩᱣᱟᱹᱨ ᱠᱷᱚᱱ ᱟᱯᱟᱱ ᱟᱹᱯᱤᱱ ᱫᱷᱚᱨᱚᱢ ᱟᱹᱜᱩ ᱠᱟᱛᱮ ᱫᱚ ᱵᱟᱵᱚ ᱦᱮᱡ ᱟᱠᱟᱱᱟ᱾ ᱟᱵᱚ ᱠᱷᱚᱱᱟᱜ ᱜᱮᱵᱚ ᱟᱹᱰᱤᱜᱟᱱ ᱫᱷᱚᱨᱚᱢ ᱵᱚ ᱵᱮᱱᱟᱣ ᱟᱠᱟᱫᱼᱟ᱾ ᱟᱵᱚ ᱟᱹᱫᱤᱵᱟᱹᱥᱤ ᱮᱦᱚᱵ ᱠᱷᱚᱱ ᱢᱮᱱᱟᱜ ᱵᱚᱱᱟ, ᱮᱦᱚᱵ ᱠᱷᱚᱱᱟᱜ ᱜᱮ ᱱᱚᱝᱠᱟ ᱨᱟᱭᱨᱤᱛ ᱟᱹᱨᱤᱪᱟᱹᱞᱤ ᱛᱟᱵᱚ ᱢᱮᱱᱟᱜᱼᱟ᱾ ᱩᱫᱟᱦᱚᱨᱚᱱ ᱦᱤᱥᱟᱹᱵ ᱛᱮ ᱱᱚᱜᱼᱚᱭ ᱱᱤᱛᱚᱜ ᱥᱟᱞᱠᱷᱟᱱ, ᱥᱟᱞᱠᱷᱟᱱ ᱵᱚ ᱵᱟᱨᱚᱱ ᱠᱮᱫᱮᱭᱟ, ᱮᱴᱟᱜ ᱫᱷᱚᱨᱚᱢᱮ ᱵᱮᱱᱟᱣ ᱠᱮᱜᱼᱟ, ᱮᱴᱟᱜ ᱨᱟᱭᱨᱤᱛᱮ ᱵᱮᱱᱟᱣ ᱠᱮᱜᱼᱟ᱾ ᱮᱱᱠᱷᱟᱱ ᱟᱵᱚ ᱠᱷᱮᱨᱣᱟᱲ ᱠᱚ ᱪᱮᱫ ᱵᱚ ᱪᱤᱠᱟᱹ ᱫᱟᱲᱮᱭᱟᱫᱟ? ᱪᱮᱫ ᱦᱚᱸ ᱵᱟᱵᱚ ᱪᱤᱠᱟᱹ ᱫᱟᱲᱮᱭᱟᱫᱟ᱾ ᱚᱱᱠᱟᱜᱮ ᱥᱮᱫᱟᱭ ᱟᱵᱚᱨᱮᱱ ᱠᱷᱮᱨᱣᱟᱲ ᱠᱚ ᱚᱠᱚᱭ ᱠᱚᱪᱚ ᱚᱱᱠᱟᱜᱮ ᱟᱵᱚ ᱵᱷᱤᱛᱤᱨ ᱠᱷᱚᱱ ᱠᱚ ᱰᱟᱸᱰᱚᱢ ᱞᱮᱫ ᱠᱚᱣᱟ ᱠᱚ, ᱵᱟᱨᱚᱱ ᱞᱮᱫ ᱠᱚᱣᱟ ᱠᱚ, ᱞᱟᱜᱟ ᱞᱮᱫ ᱠᱚᱣᱟ ᱠᱚ, ᱵᱟᱦᱮᱨ ᱞᱮᱫ ᱠᱚᱣᱟ ᱠᱚ ᱟᱵᱚ ᱥᱚᱢᱟᱡᱽ ᱠᱷᱚᱱ᱾ ᱩᱱᱠᱩ ᱜᱮ ᱱᱩᱭ ᱥᱟᱞᱠᱷᱟᱱ ᱞᱮᱠᱟ ᱱᱟᱯᱟᱭ ᱥᱚᱢᱟᱡᱽ ᱠᱚ ᱵᱮᱱᱟᱣ ᱠᱮᱜᱼᱟ᱾ ᱱᱚᱣᱟ ᱟᱵᱚᱣᱟᱜ ᱠᱷᱚᱱᱟᱜ ᱠᱤᱪᱷᱩ ᱱᱟᱯᱟᱭ ᱥᱚᱢᱟᱡᱽ ᱠᱚ ᱵᱮᱱᱟᱣ ᱠᱮᱜᱼᱟ᱾ ᱢᱟᱹᱱᱢᱤ ᱠᱟᱱᱟᱢ, ᱡᱩᱫᱤ ᱱᱟᱯᱟᱭ ᱱᱤᱦᱟᱹᱛᱮᱢ ᱴᱷᱤᱠᱟᱹᱭᱟ᱾ ᱡᱟᱦᱟᱸᱭ ᱠᱚᱠᱚ ᱴᱷᱤᱠᱟᱹ ᱠᱮᱭᱟ ᱱᱚᱣᱟ ᱥᱚᱢᱟᱡᱽ ᱠᱷᱚᱱ ᱫᱚ ᱦᱟᱱᱟ ᱥᱚᱢᱟᱡᱽ ᱱᱟᱯᱟᱭᱟ, ᱩᱱᱠᱩ ᱠᱚ ᱚᱸᱰᱮ ᱜᱩᱲ ᱜᱩᱲ ᱠᱚ ᱩᱪᱟᱹᱲ ᱮᱱᱟ᱾ ᱟᱵᱚ ᱫᱚᱵᱚ ᱠᱚᱢ ᱮᱱᱟ᱾ ᱥᱟᱫᱷᱟᱨᱚᱱ ᱱᱚᱣᱟ ᱦᱩᱰᱤᱧ ᱦᱩᱰᱤᱧ ᱠᱟᱛᱷᱟ ᱱᱤᱛ ᱦᱚᱸ ᱴᱷᱤᱠᱟᱹᱭ ᱢᱟ ᱡᱮ ᱟᱵᱚ ᱨᱤᱞᱟᱹᱢᱟᱞᱟ, ᱱᱤᱨᱚᱲ, ᱟᱹᱰᱤ ᱥᱟᱹᱨᱤ, ᱟᱹᱰᱤ ᱥᱚᱛᱚ, ᱟᱹᱰᱤ ᱪᱮᱦᱨᱟ ᱱᱚᱣᱟ ᱥᱚᱢᱟᱡᱽ ᱥᱟᱶᱛᱟ ᱵᱚ ᱢᱮᱱᱟ᱾ ᱮᱱᱠᱷᱟᱱ ᱱᱩᱱᱟᱹᱜ ᱱᱟᱯᱟᱭ ᱥᱚᱢᱟᱡᱽ, ᱱᱩᱱᱟᱹᱜ ᱥᱟᱹᱨᱤ ᱥᱚᱛᱚ ᱫᱷᱚᱨᱚᱢ ᱵᱟᱹᱜᱤ ᱦᱚᱴᱚ ᱠᱟᱛᱮ ᱟᱵᱚᱨᱮᱱ ᱠᱷᱮᱨᱣᱟᱲ ᱠᱚ ᱱᱤᱛᱚᱜ ᱦᱚᱸᱠᱚ ᱩᱪᱟᱹᱲᱚᱜ ᱠᱟᱱ ᱜᱮᱭᱟ, ᱤᱥᱟᱹᱭᱚᱜ ᱠᱟᱱ ᱜᱮᱭᱟ ᱠᱚ ᱱᱤᱛᱚᱜ ᱦᱚᱸ᱾ ᱮᱱᱦᱚᱸ ᱟᱵᱚᱨᱮᱱ ᱠᱷᱮᱨᱣᱟᱲ ᱠᱚ ᱢᱮᱱᱟ ᱟᱵᱚᱣᱟᱜ ᱫᱚ ᱟᱹᱰᱤ ᱱᱤᱨᱚᱲᱟ, ᱟᱹᱰᱤ ᱪᱮᱦᱨᱟ, ᱟᱹᱰᱤ ᱥᱚᱨᱮᱥᱟ᱾ ᱱᱚᱣᱟ ᱠᱟᱛᱷᱟ ᱢᱟ ᱚᱞᱚᱜ ᱯᱟᱲᱦᱟᱣ ᱦᱚᱲ ᱱᱟᱥᱮ ᱱᱟᱥᱮ ᱨᱮᱦᱚᱸ ᱯᱮ ᱵᱟᱰᱟᱭ ᱜᱮᱭᱟ ᱯᱟᱞᱮᱱᱚᱜ᱾ ᱡᱟᱦᱟᱸᱭ ᱦᱚᱲ ᱱᱟᱣᱟᱱᱟᱜ ᱮ ᱵᱮᱱᱟᱣᱟ, ᱱᱟᱣᱟᱱᱟᱜ ᱮ ᱧᱟᱢᱟ, ᱩᱱᱤ ᱦᱚᱲ ᱜᱮ ᱢᱟᱲᱟᱝᱟᱭ᱾ ᱟᱨ ᱢᱟᱨᱮᱱᱟᱜ ᱛᱮᱫᱚ ᱢᱟᱨᱮ ᱞᱮᱠᱟ ᱜᱮᱢ ᱛᱟᱦᱮᱱᱟ, ᱥᱮᱫᱟᱭᱟᱜ ᱛᱮᱫᱚ ᱥᱮᱫᱟᱭ ᱞᱮᱠᱟ ᱜᱮᱢ ᱛᱟᱦᱮᱱᱟ᱾ ᱡᱮᱛᱮ ᱵᱮᱲᱟ ᱱᱚᱣᱟ ᱯᱨᱚᱛᱷᱚᱢ ᱵᱤᱥᱥᱚ ᱡᱩᱫᱽᱫᱷᱚ ᱟᱜ ᱛᱚᱯ ᱠᱚᱜᱮ ᱡᱩᱫᱤ ᱱᱤᱛ ᱦᱚᱸᱠᱚ ᱫᱚᱦᱚ ᱠᱟᱜᱼᱟ, ᱟᱨᱮ ᱯᱨᱚᱛᱷᱚᱢ ᱵᱤᱥᱥᱚ ᱡᱩᱫᱽᱫᱷᱚ ᱨᱮ ᱯᱩᱨᱟᱹ ᱱᱚᱣᱟ ᱛᱮᱜᱮ ᱵᱚ ᱥᱟᱰᱟᱝ ᱞᱮᱫ ᱠᱚᱣᱟ, ᱱᱚᱣᱟ ᱛᱮᱜᱮ ᱵᱚ ᱫᱩᱲᱩᱵ ᱞᱮᱫ ᱠᱚᱣᱟ, ᱟᱨ ᱪᱮᱫ ᱱᱟᱣᱟ ᱱᱟᱣᱟᱱᱟᱜ ᱮᱢ ᱵᱮᱱᱟᱣᱟ? ᱚᱱᱟ ᱛᱮᱫᱚ ᱜᱟᱱᱚᱜᱼᱟ, ᱚᱱᱟ ᱛᱮᱫᱚ ᱵᱟᱭ ᱜᱟᱱᱚᱜᱼᱟ᱾ ᱵᱩᱡᱷᱟᱹᱣ ᱦᱩᱭᱩᱜᱼᱟ᱾ ᱱᱩᱭ ᱥᱩᱱᱫᱚᱨ ᱢᱳᱦᱚᱱ ᱢᱤᱫ ᱫᱤᱱᱮ ᱠᱟᱞᱠᱟᱞᱟᱣ ᱠᱟᱱᱤᱧ ᱟᱸᱡᱚᱢ ᱞᱮᱫᱮᱭᱟ ᱡᱮ ᱚᱛ ᱦᱚᱸ ᱚᱱᱟᱜᱮ, ᱥᱮᱨᱢᱟ ᱦᱚᱸ ᱚᱱᱟᱜᱮ, ᱵᱩᱨᱩ ᱦᱚᱸ ᱚᱱᱟᱜᱮ, ᱜᱟᱰᱟ ᱦᱚᱸ ᱚᱱᱟᱜᱮ, ᱢᱩᱰᱩ ᱦᱚᱸ ᱚᱱᱟᱜᱮ, ᱦᱚᱭ ᱦᱚᱸ ᱚᱱᱟᱜᱮ, ᱫᱟᱜ ᱦᱚᱸ ᱚᱱᱟᱜᱮ, ᱪᱟᱸᱫᱚ ᱦᱚᱸ ᱚᱱᱟᱜᱮ, ᱪᱮᱫ ᱠᱚᱪᱚ ᱚᱱᱠᱟ ᱜᱮ ᱢᱮᱱ ᱠᱮᱜᱼᱟ ᱟᱹᱰᱤᱜᱟᱱ ᱠᱟᱛᱷᱟ, ᱚᱱᱟᱜᱮ ᱚᱱᱟᱜᱮ ᱢᱮᱱᱛᱮ᱾ ᱟᱫᱚ ᱚᱱᱟ ᱫᱚ ᱚᱱᱟᱜᱮ ᱫᱚ, ᱚᱱᱟ ᱫᱚ ᱟᱵᱚ ᱢᱟᱹᱱᱢᱤ ᱫᱚ ᱵᱟᱵᱚ ᱵᱮᱱᱟᱣ ᱟᱠᱟᱫᱼᱟ᱾ ᱚᱱᱟ ᱫᱚ ᱚᱠᱟ ᱞᱮᱠᱟᱨᱮᱢ ᱵᱚᱫᱚᱞᱟ? ᱭᱟ, ᱤᱱᱟᱹᱜ ᱜᱮᱭᱟᱱ ᱠᱟᱹᱴᱤᱡ ᱞᱟᱜᱟᱣ ᱧᱚᱜ ᱢᱮ, ᱚᱞᱚᱜ ᱯᱟᱲᱦᱟᱣ ᱦᱚᱲ ᱠᱟᱱᱟᱢ ᱯᱟᱞᱮᱱᱚᱜ᱾ ᱚᱱᱟ ᱠᱚᱫᱚ ᱵᱟᱵᱚ ᱟᱯᱜᱨᱮᱰ ᱫᱟᱲᱮᱭᱟᱜᱼᱟ, ᱩᱱᱟᱹᱜ ᱜᱮᱭᱟᱱ ᱵᱟᱹᱱᱩᱜᱼᱟ᱾ ᱡᱩᱫᱤ ᱵᱚ ᱟᱯᱜᱨᱮᱰ ᱫᱟᱲᱮᱭᱟᱜᱼᱟ, ᱮᱱᱠᱷᱟᱱ ᱚᱱᱟ ᱦᱚᱸ ᱱᱟᱯᱟᱭ ᱠᱟᱛᱷᱟ ᱠᱟᱱ ᱜᱮᱭᱟ᱾ ᱡᱟᱦᱟᱸ ᱠᱚ ᱢᱟᱹᱱᱢᱤ ᱠᱚ ᱵᱮᱱᱟᱣ ᱠᱟᱛᱮ ᱵᱚ ᱵᱮᱵᱷᱟᱨᱟ, ᱚᱱᱟ ᱠᱚᱫᱚ ᱟᱯᱜᱨᱮᱰ ᱦᱩᱭᱩᱜᱼᱟ᱾ ᱚᱱᱟ ᱦᱚᱸ ᱡᱚᱛᱚᱣᱟᱜ ᱫᱚ ᱵᱟᱝ, ᱟᱫᱚ ᱢᱮᱱᱠᱷᱟᱱ ᱡᱚᱛᱚᱣᱟᱜ ᱜᱮ ᱟᱯᱜᱨᱮᱰ ᱟᱵᱚ ᱫᱟᱲᱮᱭᱟᱜ ᱠᱷᱟᱱ ᱢᱟᱢ ᱱᱟᱯᱟᱭ ᱜᱮᱭᱟ᱾ ᱱᱚᱣᱟ ᱠᱟᱛᱷᱟ ᱟᱵᱚᱨᱮᱱ ᱠᱷᱮᱨᱣᱟᱲ ᱠᱚ ᱠᱟᱹᱴᱤᱡ ᱵᱩᱡᱷᱟᱹᱣ ᱨᱮᱱᱟᱜ ᱨᱤᱠᱟᱹᱭ ᱢᱟ᱾ ᱟᱨ ᱱᱚᱣᱟ ᱵᱟᱨᱚᱱ ᱧᱮᱞᱮᱫ ᱜᱮᱭᱟ ᱵᱚ, ᱟᱵᱚ ᱥᱟᱞᱠᱷᱟᱱ ᱵᱚ ᱵᱟᱨᱚᱱ ᱠᱮᱫᱮᱭᱟ᱾ ᱟᱵᱚ ᱥᱚᱢᱟᱡᱽ ᱨᱮᱱᱟᱜ ᱟᱵᱚ ᱠᱷᱮᱨᱣᱟᱲ ᱠᱚᱣᱟᱜ ᱪᱮᱫ ᱦᱚᱸ ᱵᱷᱟᱹᱞᱟᱹᱭ ᱫᱚ ᱵᱟᱭ ᱦᱩᱭ ᱞᱮᱱᱟ᱾ ᱮᱱᱠᱷᱟᱱ ᱟᱵᱚ ᱰᱟᱸᱰᱚᱢ ᱠᱟᱛᱮ ᱪᱮᱫ ᱵᱷᱟᱹᱞᱟᱹᱭ ᱦᱩᱭᱱᱟ? ᱪᱮᱫ ᱦᱚᱸ ᱵᱟᱭ ᱦᱩᱭ ᱞᱮᱱᱟ᱾ ᱟᱨᱦᱚᱸ ᱢᱤᱫᱴᱤᱡ ᱫᱷᱚᱨᱚᱢ, ᱟᱨᱦᱚᱸ ᱢᱤᱫᱴᱤᱡ ᱥᱚᱢᱟᱡᱽ ᱮ ᱵᱮᱱᱟᱣ ᱠᱮᱜᱼᱟ᱾ ᱚᱸᱰᱮ ᱦᱚᱸ ᱟᱵᱚᱨᱮᱱ ᱠᱷᱮᱨᱣᱟᱲ ᱠᱚᱠᱚ ᱪᱟᱞᱟᱣ ᱮᱱᱟ᱾ ᱮᱱᱠᱷᱟᱱ ᱚᱸᱰᱮ ᱠᱷᱚᱱ ᱦᱚᱸ ᱟᱵᱚ ᱠᱷᱮᱨᱣᱟᱲ ᱠᱚᱵᱚ ᱦᱟᱹᱴᱤᱧ ᱮᱱᱟ᱾ ᱤᱧᱟᱹᱜ ᱢᱮᱱ ᱦᱤᱥᱟᱹᱵ ᱛᱮ ᱡᱩᱫᱤ ᱠᱷᱮᱨᱣᱟᱲ ᱠᱚ ᱵᱟᱵᱚ ᱡᱩᱢᱤᱫ ᱫᱟᱲᱮᱭᱟᱠᱚ ᱠᱟᱱᱟ, ᱮᱱᱠᱷᱟᱱ ᱫᱚ ᱟᱞᱚ ᱦᱟᱹᱴᱤᱧ ᱠᱚᱢᱟ᱾ ᱡᱟᱦᱟᱸ ᱞᱮᱠᱟ ᱥᱟᱨᱠᱷᱟᱱᱟᱜ ᱠᱟᱹᱢᱤ ᱛᱟᱲᱟᱛᱟᱹᱲᱤ ᱵᱚ ᱵᱤᱨᱳᱫᱷᱮᱜᱼᱟ, ᱚᱱᱟ ᱛᱟᱲᱟᱛᱟᱹᱲᱤ ᱡᱤᱱᱤᱥ ᱡᱩᱫᱤ ᱟᱵᱚ ᱥᱚᱢᱟᱡᱽ ᱥᱩᱫᱷᱟᱹᱨ ᱨᱮᱵᱚ ᱞᱟᱜᱟᱣᱟ, ᱚᱱᱟ ᱵᱩᱫᱽᱫᱷᱤ, ᱚᱱᱟ ᱜᱮᱭᱟᱱ, ᱚᱱᱟ ᱥᱚᱢᱚᱭ ᱡᱩᱫᱤ ᱥᱚᱢᱟᱡᱽ ᱟᱵᱚᱣᱟᱜ ᱥᱩᱫᱷᱟᱹᱨ ᱨᱮᱵᱚ ᱮᱢᱟ, ᱞᱟᱜᱟᱣ ᱟᱵᱚ, ᱮᱱᱠᱷᱟᱱ ᱟᱹᱰᱤ ᱦᱚᱲ ᱠᱚ ᱥᱟᱨᱦᱟᱣ ᱵᱚᱱᱟ, ᱟᱹᱰᱤ ᱦᱚᱲ ᱠᱚ ᱠᱩᱥᱤᱭᱟᱵᱚᱱᱟ, ᱥᱚᱢᱟᱡᱽ ᱥᱩᱫᱷᱟᱹᱨᱚᱜᱼᱟ᱾ ᱱᱚᱣᱟ ᱡᱟᱦᱟᱱᱟᱜ ᱩᱭᱦᱟᱹᱨ ᱟᱵᱚ ᱠᱷᱮᱨᱣᱟᱲ ᱠᱚᱨᱮᱱᱟᱜ, ᱦᱟᱺᱰᱤ ᱵᱚᱸᱜᱟ ᱟᱵᱚᱣᱟᱜ ᱩᱯᱨᱩᱢ, ᱱᱚᱣᱟ ᱟᱹᱨᱤᱪᱟᱹᱞᱤ ᱮᱱᱮᱡ ᱥᱮᱨᱮᱧ ᱟᱵᱚᱣᱟᱜ ᱩᱯᱨᱩᱢ, ᱭᱟ ᱫᱷᱟᱹᱨᱛᱤ ᱯᱩᱨᱤ ᱨᱮᱢᱟ ᱥᱮᱛᱟ ᱦᱟᱜ ᱩᱯᱨᱩᱢ ᱦᱚᱸ ᱢᱮᱱᱟᱜ ᱜᱮᱭᱟ᱾ ᱱᱩᱭ ᱫᱚ ᱥᱮᱛᱟ ᱠᱟᱱᱟ, ᱱᱩᱭ ᱫᱚ ᱯᱩᱥᱤ ᱠᱟᱱᱟ, ᱩᱯᱨᱩᱢ ᱢᱟ ᱢᱮᱱᱟᱜ ᱜᱮᱭᱟ᱾ ᱱᱚᱣᱟ ᱦᱟᱺᱰᱤ ᱟᱹᱨᱤᱪᱟᱹᱞᱤ ᱛᱮᱜᱮ ᱛᱟᱢ ᱩᱯᱨᱩᱢ᱾ ᱱᱚᱣᱟ ᱨᱚᱲ ᱠᱚᱫᱚ ᱥᱟᱱᱛᱟᱲᱟᱜ ᱠᱟᱱᱟ ᱪᱮ ᱵᱟᱝ ᱠᱟᱱᱟ? ᱱᱚᱣᱟ ᱠᱚᱫᱚ ᱟᱹᱫᱤᱵᱟᱹᱥᱤᱭᱟᱜ ᱠᱟᱱᱟ ᱪᱮ ᱵᱟᱝ ᱠᱟᱱᱟ? ᱚᱞ ᱠᱚ, ᱱᱚᱣᱟ ᱠᱚᱛᱮ ᱫᱚ ᱩᱯᱨᱩᱢ ᱫᱚ ᱜᱟᱱᱚᱜᱼᱟ ᱪᱮ ᱵᱟᱭ ᱜᱟᱱᱚᱜᱼᱟ? ᱠᱟᱹᱴᱤᱡ ᱩᱭᱦᱟᱹᱨ ᱧᱚᱜ ᱢᱟ, ᱚᱞᱚᱜ ᱯᱟᱲᱦᱟᱣ ᱦᱚᱲ ᱠᱟᱱ ᱜᱮᱭᱟ ᱯᱮ ᱯᱟᱞᱮᱱᱚᱜ᱾ ᱟᱨ ᱵᱩᱜᱤ ᱵᱟᱹᱲᱤᱡ ᱫᱚ ᱴᱷᱤᱠᱟᱹ ᱨᱮᱱᱟᱜ ᱠᱟᱹᱴᱤᱡ ᱨᱤᱠᱟᱹ ᱧᱚᱜ ᱢᱟ᱾